ᱟᱭᱳ, ᱟᱭᱳ ᱜᱚ, ᱮ ᱢᱟᱭᱱᱚ ᱦᱤᱞᱤ, ᱮ ᱢᱟᱭᱱᱚ ᱦᱤᱞᱤ, ᱱᱚᱣᱟ ᱫᱚ ᱪᱮᱫ ᱮᱢ ᱪᱤᱠᱟᱹᱭ ᱠᱟᱱᱟ? ᱜᱚᱡᱤᱧᱟᱢ ᱥᱮ ᱪᱮᱫ? ᱮ ᱢᱟᱭᱱᱚ ᱦᱤᱞᱤ, ᱨᱟᱲᱟ ᱠᱟᱹᱧ ᱢᱮ, ᱛᱤ ᱠᱚᱢ ᱛᱚᱞ ᱠᱮᱫ ᱛᱤᱧ ᱫᱚ, ᱡᱟᱸᱜᱟ ᱠᱚᱢ ᱛᱚᱞ ᱠᱮᱫ ᱛᱤᱧᱟ᱾ ᱢᱟᱭᱱᱚ ᱦᱤᱞᱤ, ᱪᱮᱫᱟᱜ ᱮᱢ ᱱᱚᱝᱠᱟᱧ ᱠᱟᱱᱟ ᱢᱟᱥᱮ? ᱤᱧ ᱫᱚ ᱟᱲᱟᱜ ᱠᱟᱹᱧ ᱢᱮ᱾ ᱟᱢᱟᱜ ᱫᱚ ᱪᱮᱫ ᱤᱧ ᱠᱷᱤᱛᱤ ᱠᱟᱜᱼᱟ ᱢᱟᱭᱱᱚ ᱦᱤᱞᱤ, ᱪᱮᱫ ᱤᱧ ᱠᱷᱤᱛᱤ ᱠᱟᱜᱼᱟ? ᱮ ᱢᱟᱭᱱᱚ ᱦᱤᱞᱤ, ᱟᱲᱟᱜ ᱠᱟᱹᱧ ᱢᱮ, ᱜᱩᱡᱩᱜ ᱟᱹᱧ ᱦᱟᱸᱜ ᱵᱟᱠᱷᱟᱡ ᱟᱨ ᱢᱤᱫ ᱜᱷᱟᱹᱲᱤᱡ ᱠᱷᱟᱱ ᱜᱮ᱾ ᱜᱩᱡᱩᱜ ᱢᱮ, ᱜᱩᱡᱩᱜ ᱢᱮ, ᱜᱩᱡ ᱞᱮᱱᱠᱷᱟᱱ ᱵᱮᱥᱟ, ᱵᱩᱡᱷᱟᱹᱣ ᱠᱮᱜᱼᱟᱢ? ᱵᱮᱥᱟ ᱮᱢ ᱜᱩᱡ ᱞᱮᱱᱠᱷᱟᱱ᱾ ᱱᱤᱛᱚᱜ ᱛᱚᱞ ᱟᱛᱮ ᱱᱚᱰᱮ ᱜᱮ ᱪᱟᱯᱟᱫ ᱜᱤᱰᱤ ᱠᱟᱜ, ᱜᱩᱡ ᱞᱮᱱᱠᱷᱟᱱ ᱵᱮᱥᱟ ᱮᱢ ᱢᱮᱱᱟ᱾ ᱮ ᱜᱚ, ᱮ ᱜᱚ᱾ ᱟᱢ ᱫᱚ ᱪᱷᱩᱴᱤ ᱪᱷᱩᱴᱤ ᱛᱮ ᱛᱟᱲᱟᱢ ᱫᱚ ᱚᱠᱚᱭ ᱞᱟᱹᱭ ᱠᱟᱜ ᱢᱮᱭᱟ ᱢᱟᱥᱮ? ᱟᱫᱚ ᱟᱢ ᱜᱮᱛᱚᱢ ᱪᱟᱞᱟᱜ ᱠᱟᱱᱛᱮ ᱦᱚᱦᱚ ᱠᱷᱟᱹᱛᱤᱨᱤᱧ ᱯᱟᱸᱡᱟ ᱟᱠᱟᱫ ᱢᱮ᱾ ᱚ ᱦᱚᱸ, ᱤᱧ ᱦᱚᱦᱚᱧ ᱞᱟᱹᱜᱤᱫᱼᱟ᱾ ᱦᱳᱭ᱾ ᱪᱮᱫ ᱠᱟᱛᱷᱟ ᱢᱟ ᱞᱟᱹᱭ ᱜᱚᱫ ᱠᱟᱜ ᱢᱮ᱾ ᱪᱮᱫ ᱢᱟᱥᱮ ᱦᱳᱭ? ᱟᱭᱳ ᱛᱟᱠᱚ ᱠᱚ ᱯᱷᱳᱱ ᱞᱮᱜᱼᱟ᱾ ᱟᱭᱳ ᱛᱟᱠᱚ ᱠᱚ ᱯᱷᱳᱱ ᱞᱮᱜᱼᱟ, ᱟᱫᱚ ᱯᱷᱳᱱ ᱢᱮᱱᱟᱜᱼᱟ ᱵᱟᱠᱚ ᱯᱷᱳᱱᱟ, ᱟᱫᱚ ᱪᱮᱫ ᱱᱚᱣᱟ ᱡᱩᱛᱟᱹ ᱛᱮᱠᱚ ᱯᱷᱳᱱᱟ? ᱦᱮᱸ? ᱛᱟᱯᱚᱨᱮᱢ ᱞᱟᱹᱭᱟ ᱢᱟᱨᱟᱝᱵᱟ ᱛᱟᱠᱚ ᱠᱚ ᱯᱷᱳᱱ ᱞᱮᱜᱼᱟ, ᱛᱟᱯᱚᱨᱮᱢ ᱞᱟᱹᱭᱟ ᱮᱨᱮᱞ ᱢᱮ ᱠᱚᱲᱟ ᱛᱟᱠᱚ ᱠᱚ ᱯᱷᱳᱱ ᱞᱮᱜᱼᱟ, ᱛᱟᱯᱚᱨᱮᱢ ᱞᱟᱹᱭᱟ ᱥᱟᱸᱜᱟᱛ ᱢᱮ ᱠᱩᱲᱤ ᱯᱷᱳᱱ ᱞᱮᱜᱼᱟ, ᱛᱟᱯᱚᱨᱮᱢ ᱞᱟᱹᱭᱟ ᱦᱟᱱᱟ ᱫᱚᱨᱭᱟ ᱫᱷᱟᱨᱮ ᱨᱮᱱ ᱯᱮᱲᱟ ᱦᱚᱲ ᱠᱚ ᱯᱷᱳᱱ ᱞᱮᱜᱼᱟ᱾ ᱚ ᱦᱚ, ᱛᱷᱤᱨᱚᱜ ᱢᱮᱥᱮ᱾ ᱦᱮᱸ? ᱤᱧ ᱫᱚ ᱵᱟᱢ ᱞᱟᱹᱭ ᱦᱚᱪᱚᱣᱟᱹᱧ ᱠᱟᱱᱟ ᱪᱮᱫ ᱠᱷᱟᱹᱛᱤᱨ ᱠᱚ ᱯᱷᱳᱱ ᱞᱮᱜᱼᱟ᱾ ᱪᱮᱫ ᱠᱷᱟᱹᱛᱤᱨ ᱠᱚ ᱯᱷᱳᱱ ᱞᱮᱜᱼᱟ? ᱤᱧ ᱱᱤᱛᱚᱜ ᱤᱧ ᱥᱮᱱᱚᱜᱼᱟ ᱩᱢᱩᱜ, ᱚᱱᱟᱢ ᱞᱟᱹᱭᱟ ᱩᱢᱩᱜ ᱮᱢ ᱥᱮᱱ ᱮᱱᱟ᱾ ᱛᱟᱯᱚᱨᱮ ᱦᱟᱹᱱᱤ ᱪᱟᱞᱟᱜᱼᱟᱭ ᱵᱟᱡᱟᱨ ᱫᱟᱬᱟᱱ, ᱩᱱᱤᱢ ᱞᱟᱹᱭᱟ ᱩᱱᱤ ᱪᱟᱞᱟᱣᱮᱱᱟ᱾ ᱡᱟᱦᱟᱸᱭ ᱡᱟᱦᱟᱱᱟᱜ ᱜᱮ ᱠᱟᱹᱢᱤ ᱦᱚᱪᱚ ᱟᱠᱚᱢ ᱥᱮ, ᱚᱠᱚᱭ ᱯᱷᱳᱱᱮᱜᱼᱟᱭ, ᱚᱠᱚᱭ ᱫᱟᱬᱟᱱ ᱠᱟᱱᱟᱭ, ᱚᱠᱚᱭ ᱪᱮᱫ ᱮ ᱠᱟᱹᱢᱤᱭᱮᱜᱼᱟ, ᱟᱢᱟᱜ ᱫᱚ ᱪᱮᱫ ᱪᱟᱞᱟᱜ ᱠᱟᱱᱟ? ᱩᱱᱟᱹᱜ ᱫᱚ ᱪᱮᱫᱟᱜ ᱮᱢ ᱛᱩᱱᱠᱷᱤ ᱛᱚᱞᱟᱥᱮᱫ? ᱛᱩᱱᱠᱷᱤ ᱫᱚ ᱵᱟᱹᱧ ᱛᱩᱱᱠᱷᱤ, ᱟᱭᱳ ᱛᱟᱠᱚ ᱠᱚ ᱯᱷᱳᱱ ᱞᱮᱜᱼᱟ, ᱞᱟᱹᱭᱮᱜᱼᱟ ᱠᱚ ᱡᱟᱶᱟᱭ ᱵᱷᱮᱡᱟᱭᱮᱢ, ᱢᱚᱛᱟ ᱩᱫ 2 ᱠᱤᱞᱳ ᱜᱟᱱ ᱠᱚ ᱦᱟᱞᱟᱝ ᱠᱟᱜᱼᱟ, ᱟᱹᱜᱩᱭᱟᱢ᱾ ᱚ, ᱱᱚᱜᱼᱚᱭ ᱱᱚᱣᱟ ᱠᱟᱛᱷᱟ᱾ ᱱᱚᱜᱼᱚ ᱱᱚᱣᱟ ᱠᱟᱛᱷᱟ, ᱱᱚᱣᱟ ᱞᱟᱹᱜᱤᱫ ᱜᱮ ᱫᱩᱱᱤᱭᱟᱹ ᱵᱚᱝᱥᱚ ᱨᱮ ᱚᱰᱚᱠᱟᱜ ᱛᱤᱧᱟ᱾ ᱱᱚᱜᱼᱚᱭ ᱱᱚᱣᱟ ᱠᱟᱛᱷᱟ ᱜᱮ ᱯᱳᱭᱞᱳ ᱩᱛᱟᱹᱨ ᱨᱮᱢ ᱞᱟᱹᱭ ᱠᱮᱭᱟ ᱥᱮ? ᱯᱳᱭᱞᱳ ᱩᱛᱟᱹᱨ᱾ ᱟᱫᱚᱧ ᱦᱚᱦᱚᱣᱟᱫ ᱢᱮᱭᱟ, ᱩᱱᱠᱩ ᱡᱩᱛᱟᱹ ᱛᱮᱠᱚ ᱯᱷᱳᱱᱟ, ᱤᱭᱟᱹ ᱛᱮᱠᱚ ᱯᱷᱳᱱᱟ, ᱫᱩᱱᱤᱭᱟᱹᱢ ᱪᱷᱩᱴᱟᱹᱣ ᱟᱠᱟᱱᱟ᱾ ᱢᱤᱫᱴᱟᱝ ᱠᱟᱹᱢᱤ ᱢᱮ᱾ ᱦᱮᱸ᱾ ᱦᱩᱭᱱᱟ? ᱦᱮᱸ᱾ ᱟᱢ ᱥᱮᱱᱚᱜ ᱢᱮ, ᱤᱧ ᱫᱚ ᱦᱟᱹᱠᱩ ᱥᱟᱵ ᱤᱧ ᱥᱮᱱᱚᱜ ᱠᱟᱱᱟ ᱜᱟᱰᱟ ᱥᱮᱱ᱾ ᱚᱦᱚ, ᱮᱱᱟ ᱢᱟᱥᱮ ᱢᱟᱥᱮ, ᱟᱢ ᱫᱚ ᱞᱟᱡᱟᱣ ᱠᱚᱫᱚᱢ ᱵᱩᱡᱷᱟᱹᱣᱮᱫᱼᱟ ᱥᱮ ᱵᱟᱝ, ᱦᱮᱸ? ᱪᱮᱫ ᱞᱟᱡᱟᱣ? ᱡᱟᱭᱜᱟᱢ ᱧᱮᱞᱮᱫ ᱛᱤᱧᱟᱹ? ᱚᱠᱟ ᱞᱮᱠᱟᱧ ᱛᱟᱲᱟᱢᱮᱜᱼᱟ, ᱱᱚᱝᱠᱟ ᱛᱤᱧ ᱪᱟᱞᱟᱣ ᱫᱟᱲᱮᱭᱟᱜᱼᱟ, ᱥᱟᱭᱠᱮᱞ ᱤᱧ ᱞᱮᱵᱮᱫ ᱫᱟᱲᱮᱭᱟᱜᱼᱟ᱾ ᱯᱚᱴᱚᱡ ᱟᱠᱟᱱᱟᱢ, ᱵᱤᱨᱮᱢ ᱪᱟᱞᱟᱣ ᱞᱮᱱᱟ ᱥᱟᱠᱟᱢ ᱦᱮᱡ, ᱫᱟᱨᱮ ᱪᱮᱛᱟᱱ ᱫᱮᱡ ᱠᱟᱛᱮᱫ ᱮᱢ ᱦᱮᱡᱮᱜᱼᱟ, ᱚᱱᱟ ᱟᱫᱚ ᱠᱷᱟᱹᱛᱤᱨ᱾ ᱫᱟᱨᱮ ᱪᱮᱛᱟᱱ ᱨᱮ ᱥᱟᱠᱟᱢ ᱞᱮᱱ ᱫᱚ ᱰᱷᱟᱞᱠᱟ ᱰᱷᱟᱞᱠᱟ ᱦᱮᱸᱫᱮ ᱜᱮ ᱧᱮᱞᱚᱜ ᱠᱟᱱ ᱛᱟᱦᱮᱸᱫ ᱫᱚ᱾ ᱚᱱᱟ ᱨᱮᱜᱮ ᱛᱚᱢ ᱯᱷᱟᱜ ᱢᱟᱨᱮᱢ ᱧᱩᱨ ᱮᱱᱟ ᱚᱛ ᱨᱮ, ᱡᱟᱸᱜᱟ ᱯᱚᱴᱚᱡ ᱮᱱ ᱛᱟᱢᱟ᱾ ᱦᱳᱭ, ᱚᱱᱟ ᱠᱷᱟᱹᱛᱤᱨ ᱜᱮ ᱛᱚ ᱵᱟᱹᱧ ᱪᱟᱞᱟᱣ ᱫᱟᱲᱮᱭᱟᱜ ᱠᱟᱱᱟ᱾ ᱟᱫᱚ ᱠᱚ ᱞᱟᱹᱭ ᱞᱮᱫᱼᱟ, ᱡᱟᱶᱟᱭ ᱛᱟᱱᱟᱜ ᱵᱷᱮᱡᱟᱭᱮᱢ, ᱤᱫᱤᱭᱟᱵᱤᱱᱟ, ᱡᱚᱢ ᱱᱟᱹᱢᱟᱹᱭᱚᱜᱼᱟ ᱯᱮ᱾ ᱟᱫᱚ ᱵᱩᱡᱷᱟᱹᱣ ᱠᱮᱜᱼᱟᱢ? ᱩᱫ ᱫᱚ ᱛᱟᱭᱚᱢ ᱛᱮᱦᱚᱸᱧ ᱧᱟᱢᱟ, ᱢᱟᱲᱟᱝ ᱥᱮᱱ ᱦᱚᱸᱧ ᱧᱟᱢᱟ, ᱛᱟᱞᱟ ᱨᱮᱦᱚᱸᱧ ᱧᱟᱢᱟ᱾ ᱢᱮᱱᱠᱷᱟᱱ ᱱᱚᱜᱼᱚᱭ ᱡᱮ ᱡᱟᱦᱟᱸ ᱜᱷᱟᱹᱴᱤ ᱨᱮ ᱡᱮ ᱦᱟᱹᱠᱩ ᱠᱚ ᱯᱟᱲᱟᱜ ᱠᱟᱱᱟ, ᱡᱟᱦᱟᱸ ᱵᱟᱹᱫᱽ ᱨᱮ ᱡᱮ ᱠᱚ ᱦᱟᱹᱠᱩ ᱟᱠᱟᱱᱟ, ᱩᱱᱠᱩ ᱡᱩᱫᱤ ᱟᱨ ᱡᱟᱦᱟᱸᱭ ᱥᱟᱵ ᱜᱚᱫ ᱠᱟᱠᱚᱣᱟᱭ ᱥᱮ, ᱡᱷᱚᱛᱚ ᱞᱚᱥ ᱪᱟᱵᱟᱜ ᱟᱹᱧ᱾ ᱟᱨ ᱡᱮ ᱵᱟᱹᱫᱽ ᱦᱟᱹᱠᱩ, ᱱᱩᱠᱩ ᱡᱮ ᱜᱟᱰᱟ ᱦᱟᱹᱠᱩ, ᱡᱟᱦᱟᱸ ᱡᱮ ᱥᱤᱵᱤᱞ, ᱳ ᱦᱚ ᱦᱚ ᱨᱮ, ᱩᱫ ᱠᱷᱚᱱ ᱫᱚ ᱪᱮᱫ? ᱩᱫ ᱫᱚ ᱚᱠᱟᱨᱮ ᱚᱢᱚᱱᱚᱜᱼᱟ ᱢᱟᱥᱮ ᱞᱟᱹᱭ ᱢᱮ? ᱵᱤᱨ ᱨᱮ᱾ ᱵᱤᱨ ᱨᱮ ᱚᱢᱚᱱᱚᱜᱼᱟ, ᱤᱡ ᱞᱟᱴᱟ ᱨᱮ ᱚᱢᱚᱱᱚᱜᱼᱟ, ᱡᱟᱦᱟᱸ ᱨᱮᱠᱚ ᱦᱚᱲ ᱠᱚ ᱛᱚᱯᱟ ᱠᱚᱣᱟ ᱚᱸᱰᱮ ᱚᱢᱚᱱᱚᱜᱼᱟ, ᱚᱠᱟ ᱨᱮᱠᱚ ᱨᱟᱯᱟᱜ ᱠᱚᱣᱟ ᱚᱱᱟ ᱫᱷᱟᱨᱮ ᱠᱚᱨᱮ ᱚᱢᱚᱱᱚᱜᱼᱟ᱾ ᱢᱮᱱᱠᱷᱟᱱ ᱦᱟᱹᱠᱩ, ᱦᱟᱹᱠᱩ ᱫᱚ ᱫᱟᱜ ᱨᱮ, ᱢᱟᱱᱮ ᱦᱟᱹᱠᱩ ᱠᱚ ᱵᱮᱥᱟ ᱥᱮ ᱩᱫ ᱵᱮᱥᱟ? ᱚᱱᱟ ᱠᱷᱟᱹᱛᱤᱨ ᱤᱧ ᱫᱚ ᱦᱟᱹᱠᱩ ᱥᱟᱵ ᱤᱧ ᱥᱮᱱᱚᱜ ᱠᱟᱱᱟ᱾ ᱟᱸᱡᱚᱢ ᱢᱮ, ᱟᱫᱚ ᱦᱟᱹᱠᱩ ᱫᱚ ᱫᱤᱱ ᱜᱮᱢ ᱡᱚᱢᱮᱫ ᱠᱚᱣᱟ, ᱫᱤᱱ ᱜᱮᱢ ᱟᱹᱜᱩ ᱠᱮᱫ ᱠᱚᱣᱟ, ᱚᱲᱟᱜ ᱠᱚ ᱥᱤᱬᱤᱡ ᱜᱮ ᱥᱚ ᱪᱟᱵᱟᱭᱮᱱᱟ᱾ ᱩᱱᱠᱩ ᱫᱚ, ᱮᱱᱛᱮ ᱨᱮᱦᱚᱸ ᱵᱟᱢ ᱥᱟᱴᱷᱟᱜ ᱠᱟᱱ ᱜᱮᱭᱟ ᱵᱟᱝ? ᱩᱱᱠᱩ ᱫᱚ ᱞᱮᱸᱡᱽᱨᱟ ᱦᱟᱹᱠᱩ ᱠᱟᱱᱟ᱾ ᱞᱮᱸᱡᱽᱨᱟ ᱦᱟᱹᱠᱩ ᱪᱮᱫ ᱟᱨ ᱤᱭᱟᱹ, ᱱᱩᱠᱩ ᱫᱚ ᱵᱟᱹᱫᱽ ᱨᱮᱱ ᱩᱱᱠᱩ ᱜᱟᱞᱟᱭ ᱦᱟᱹᱠᱩ ᱠᱚ, ᱰᱟᱹᱲᱠᱟᱹ ᱠᱚ, ᱯᱩᱴᱷᱤ ᱠᱚ, ᱢᱟᱱᱮ ᱟᱹᱰᱤ ᱯᱤᱭᱳᱨ ᱦᱟᱹᱠᱩ᱾ ᱩᱱᱠᱩ ᱦᱚᱸᱛᱚ ᱱᱚᱜᱼᱚᱭ ᱡᱮ ᱡᱟᱹᱯᱩᱫ ᱠᱮᱜᱼᱟᱭ ᱦᱟᱱᱮ ᱵᱟᱨᱥᱤᱧ ᱯᱮ ᱢᱟᱦᱟ, ᱚᱱᱟ ᱨᱮ ᱩᱱᱟᱹᱜ ᱮᱢ ᱡᱚᱢ ᱠᱮᱫ ᱠᱚ ᱨᱮᱦᱚᱸ ᱵᱟᱢ ᱡᱚᱢ ᱟᱢ ᱦᱚᱸᱢ ᱵᱟᱲᱟᱭᱟ, ᱤᱧ ᱢᱟ ᱦᱟᱹᱠᱩ, ᱦᱟᱹᱠᱩ ᱛᱤᱧ ᱡᱤᱵᱚᱱ᱾ ᱦᱟᱹᱠᱩ ᱨᱟᱝᱠᱷᱟ᱾ ᱦᱟᱹᱠᱩ ᱨᱟᱝᱠᱷᱟ, ᱦᱟᱹᱠᱩ ᱡᱤᱵᱚᱱ, ᱦᱟᱹᱠᱩ ᱯᱤᱴᱩᱠ, ᱡᱟᱦᱟᱱᱟᱜ ᱜᱮ ᱢᱮᱛᱟ ᱫᱤᱧ, ᱵᱟᱹᱧ ᱟᱸᱡᱚᱢᱟ, ᱤᱧ ᱥᱮᱱᱚᱜ ᱠᱟᱱᱟ᱾ ᱟᱸᱡᱚᱢ ᱢᱮ, ᱮ ᱜᱚ, ᱟᱸᱡᱚᱢ ᱢᱮ᱾ ᱱᱚᱜᱼᱚᱭ ᱱᱚᱰᱮ ᱦᱩᱭᱩᱜ ᱠᱟᱱᱟ ᱡᱷᱚᱛᱚ ᱠᱷᱚᱡ ᱮᱴᱠᱮᱴᱚᱬᱮ᱾ ᱭᱟ, ᱪᱤᱠᱟᱹᱛᱮ ᱟᱫᱚ ᱦᱟᱹᱠᱩ ᱫᱚᱠᱚ ᱯᱟᱲᱟᱜᱼᱟ ᱢᱟᱥᱮ? ᱤᱧ ᱢᱟ ᱞᱟᱛᱟᱨ ᱵᱟᱹᱫᱽ ᱨᱮ ᱯᱟᱴᱮᱧ ᱚᱰᱟᱣ ᱠᱟᱜᱼᱟ᱾ ᱦᱟᱹᱠᱩ ᱫᱚ ᱱᱚᱣᱟ ᱵᱟᱹᱫᱽ ᱨᱮ ᱢᱮᱱᱟᱜ ᱠᱚᱣᱟ, ᱱᱩᱠᱩ ᱫᱚ ᱪᱤᱠᱟᱹ ᱛᱮᱠᱚ ᱥᱮᱱᱚᱜᱼᱟ ᱚᱸᱰᱮ ᱫᱚ? ᱱᱚᱰᱮ ᱢᱟ ᱚᱠᱚᱭ ᱛᱟᱨᱮ ᱮᱥᱮᱫ ᱠᱟᱜᱼᱟᱭ? ᱪᱮᱫ ᱮᱢ ᱞᱟᱹᱭᱟ ᱢᱟᱥᱮ? ᱚᱱᱟ ᱨᱮᱜᱤᱧ ᱞᱟᱹᱭᱮᱜᱼᱟ, ᱫᱟᱜ ᱫᱚ ᱪᱮᱫᱟᱜ ᱥᱮᱨᱮ ᱥᱮᱨᱮ, ᱥᱮᱨᱮ ᱥᱮᱨᱮ ᱦᱤᱡᱩᱜ ᱠᱟᱱᱟ? ᱱᱚᱰᱮ ᱠᱚ ᱮᱥᱮᱫ ᱠᱟᱜ ᱫᱚ, ᱢᱮᱱ ᱜᱷᱟᱹᱴᱤ ᱨᱮᱢᱟ ᱠᱚ ᱮᱥᱮᱫ ᱠᱟᱱᱟ, ᱟᱫᱚ ᱫᱟᱜ ᱫᱚ ᱪᱤᱠᱟᱹᱛᱮ ᱥᱮᱱᱚᱜᱼᱟ? ᱛᱚ ᱚᱱᱟ ᱨᱮᱜᱮ ᱦᱟᱹᱠᱩ ᱵᱟᱹᱧ ᱡᱚᱢ ᱫᱟᱲᱮᱭᱟᱠᱚ ᱠᱟᱱᱟ᱾ ᱤᱧ ᱡᱟᱦᱟᱸ ᱞᱮᱠᱟ ᱯᱤᱴᱩᱠ ᱦᱚᱲ ᱠᱟᱹᱱᱟᱹᱧ, ᱦᱟᱹᱠᱩ ᱡᱚᱢ ᱨᱟᱝᱠᱷᱟ ᱵᱟᱞᱟ ᱠᱟᱹᱱᱟᱹᱧ, ᱦᱟᱸᱰᱮ ᱠᱚ ᱮᱥᱮᱫ ᱠᱟᱜᱼᱟ᱾ ᱦᱟᱯᱮ, ᱱᱚᱣᱟ ᱫᱚ ᱡᱷᱚᱛᱚᱧ ᱢᱟᱜ ᱯᱷᱳᱲ ᱪᱟᱵᱟᱭᱟ, ᱯᱩᱨᱟᱹ ᱦᱟᱵᱲᱟ ᱯᱚᱞᱚ ᱞᱮᱠᱟᱧ ᱯᱚᱜ ᱯᱚᱜ ᱜᱚᱫ ᱠᱟᱜᱼᱟ᱾ ᱤᱱᱟᱹ ᱠᱷᱟᱡ ᱱᱚᱣᱟ ᱨᱮᱱᱟᱜ ᱫᱟᱜ ᱡᱷᱚᱛᱚ ᱪᱟᱞᱟᱜᱼᱟ, ᱚᱱᱟ ᱥᱟᱞᱟᱜ ᱛᱮ ᱦᱟᱹᱠᱩ ᱦᱚᱸᱠᱚ ᱥᱮᱱᱚᱜᱼᱟ, ᱡᱷᱚᱛᱚ ᱤᱧᱟᱹᱜ ᱯᱟᱴᱟ ᱨᱮᱠᱚ ᱯᱟᱲᱟᱜᱼᱟ᱾ ᱦᱟᱱᱟ ᱞᱟᱛᱟᱨ ᱜᱷᱟᱹᱴᱤ ᱨᱤᱧ ᱚᱰᱟᱣ ᱠᱟᱜᱼᱟ᱾ ᱴᱷᱤᱠ ᱠᱟᱛᱷᱟ᱾ ᱮᱱᱟ, ᱮᱱᱟ, ᱮᱱᱟ᱾ ᱦᱟᱭ ᱨᱮ, ᱦᱟᱭ ᱨᱮ, ᱦᱟᱭ ᱨᱮ᱾ ᱮ, ᱚᱠᱚᱭ ᱤᱧᱟᱹᱜ ᱵᱟᱹᱫᱽ ᱨᱮᱱᱟᱜ ᱫᱟᱜ ᱫᱚᱭ ᱯᱷᱩᱲ ᱜᱤᱰᱤ ᱠᱮᱜᱼᱟ, ᱦᱮᱸ? ᱮ, ᱡᱷᱚᱛᱚ ᱫᱟᱜ ᱡᱷᱟᱛᱮ ᱞᱤᱸᱜᱤ ᱪᱟᱵᱟᱭᱮᱱ ᱫᱚ, ᱦᱟᱭ, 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 ᱦᱟᱭ᱾ ᱵᱟᱹᱫᱽ ᱨᱮᱫᱚ ᱪᱮᱫ ᱫᱟᱜ ᱛᱟᱦᱮᱱ ᱛᱤᱧᱟ, ᱢᱟᱥᱮ, ᱢᱟᱥᱮ? ᱚᱠᱚᱭ ᱵᱟᱨᱚ ᱵᱤᱫᱟᱹᱣ ᱦᱮᱨᱮᱞ ᱮᱱᱟ? No, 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 no. ᱮ ᱢᱟᱭᱱᱚ ᱦᱤᱞᱤ᱾ ᱮ ᱨᱩᱛᱤᱭᱟ᱾ ᱮ ᱢᱟᱭᱱᱚ ᱦᱤᱞᱤ, ᱟᱫᱚ ᱮᱠᱞᱟ ᱜᱮ ᱵᱟᱹᱫᱽ ᱥᱮᱱ ᱫᱚᱢ ᱦᱮᱡ ᱟᱠᱟᱱᱟ ᱵᱟ? ᱭᱟ ᱦᱳᱭ, ᱮᱠᱞᱟ ᱜᱤᱧ ᱦᱮᱡ ᱟᱠᱟᱱᱟ᱾ ᱟᱫᱚ ᱟᱢ ᱢᱟ ᱚᱱᱮ ᱚᱱᱠᱟ, ᱤᱧ ᱫᱟᱫᱟ ᱢᱟ ᱦᱟᱱᱮ ᱵᱟᱦᱨᱮ ᱫᱤᱥᱚᱢᱮᱢ ᱵᱷᱮᱡᱟ ᱠᱮᱫᱮᱭᱟ ᱠᱟᱹᱢᱤ, ᱟᱨ ᱵᱟᱹᱫᱽ ᱵᱟᱹᱭᱦᱟᱹᱲ ᱠᱟᱛᱷᱟ ᱫᱚ ᱟᱢ ᱮᱠᱞᱟ ᱛᱮᱢ ᱵᱩᱡᱷᱟᱹᱣᱮᱫᱼᱟ᱾ ᱟᱫᱚ ᱚᱠᱚᱭ ᱵᱩᱡᱷᱟᱹᱣ ᱛᱟᱢᱟ? ᱟᱨ ᱚᱲᱟᱜ ᱨᱮ ᱦᱚᱲ ᱠᱚ ᱛᱟᱦᱮᱱᱟ ᱛᱚᱵᱮ ᱛᱚᱠᱚ ᱵᱩᱡᱷᱟᱹᱣᱟ᱾ ᱮ ᱢᱟᱭᱱᱚ ᱦᱤᱞᱤ, ᱦᱮᱸ᱾ ᱛᱟᱞᱟ ᱛᱟᱞᱟ ᱨᱮ ᱵᱟᱢ ᱦᱩᱣᱟᱹᱧ ᱠᱟᱱᱟᱧ ᱜᱚᱲᱚ ᱧᱚᱜ ᱟᱢ᱾ ᱵᱟᱠ! ᱟᱢ ᱫᱚ ᱛᱤᱭᱟᱹ ᱫᱚ ᱵᱟᱝ ᱠᱟᱱᱟ᱾ ᱦᱮᱸᱛᱮᱭᱟ? ᱦᱮᱸ᱾ ᱠᱩᱲᱤ ᱠᱚ ᱥᱟᱵ ᱠᱟᱛᱮ ᱚᱠᱟ ᱥᱮᱱ ᱵᱟᱹᱫᱽ ᱥᱮᱱ? ᱠᱩᱲᱤ ᱥᱟᱵ ᱠᱟᱛᱮ ᱱᱚᱣᱟ ᱵᱟᱹᱫᱽ ᱠᱚ ᱥᱮᱫ ᱨᱮᱧ ᱫᱟᱬᱟ ᱵᱟᱲᱟᱭᱮᱫᱼᱟ, ᱯᱟᱞᱮ ᱚᱠᱟ ᱠᱚᱨᱮ ᱫᱟᱜ ᱠᱚ ᱠᱚᱢ ᱟᱠᱟᱱᱟ, ᱰᱷᱮᱨ ᱟᱠᱟᱱᱟ, ᱚᱱᱟ ᱠᱚᱧ ᱧᱮᱞ ᱧᱚᱜᱮᱜᱼᱟ, ᱵᱩᱡᱷᱟᱹᱣ᱾ ᱦᱳᱭ᱾ ᱟᱪᱪᱷᱟ, ᱟᱪᱪᱷᱟ᱾ ᱮ ᱢᱟᱭᱱᱚ ᱦᱤᱞᱤ, ᱦᱮᱸ᱾ ᱪᱮᱫ ᱤᱧ ᱢᱮᱱ ᱧᱚᱜ ᱟᱢᱟ? ᱪᱮᱫ ᱢᱟᱥᱮ ᱞᱟᱹᱭ ᱢᱮ᱾ ᱧᱤᱫᱟᱹ ᱵᱟᱢ ᱵᱚᱛᱚᱨᱚᱜ ᱠᱟᱱᱟ? ᱭᱟ, ᱵᱚᱛᱚᱨ ᱫᱚᱧ ᱵᱚᱛᱚᱨᱚᱜ ᱠᱟᱱ ᱜᱮᱭᱟ, ᱢᱮᱱᱠᱷᱟᱱ ᱟᱞᱮ ᱵᱩᱰᱷᱤ ᱢᱮᱱᱟᱭ ᱫᱚ᱾ ᱚ ᱦᱚᱸ, ᱵᱟᱝᱟ, ᱴᱷᱟᱹᱠᱩᱨ ᱠᱚ ᱵᱟᱢ ᱵᱚᱛᱚᱨ ᱟᱠᱚ? ᱟᱹᱰᱤ ᱡᱳᱨᱤᱧ ᱵᱚᱛᱚᱨ ᱟᱠᱚ ᱵᱚᱛᱚᱨ ᱟᱠᱚ ᱠᱟᱱᱟ᱾ ᱩᱱᱠᱩ ᱫᱚ ᱵᱟᱢ ᱵᱚᱛᱚᱨ ᱟᱠᱚᱣᱟ ᱥᱮ ᱱᱤᱭᱟᱹ ᱢᱟᱨᱟᱝ ᱢᱟᱨᱟᱝ ᱦᱚᱲ ᱫᱚ? ᱮ ᱦᱤᱞᱤ, ᱟᱨ ᱢᱤᱫᱴᱟᱝ ᱠᱟᱛᱷᱟᱧ ᱠᱩᱞᱤ ᱢᱮᱭᱟ᱾ ᱦᱮᱸ᱾ ᱫᱟᱫᱟ ᱢᱟ ᱢᱮᱱᱟᱭᱟ ᱵᱤᱫᱮᱥ ᱨᱮ᱾ ᱦᱳᱭ᱾ ᱟᱢ ᱢᱟ ᱪᱟᱥᱵᱟᱥ ᱨᱮ᱾ ᱦᱮᱸ᱾ ᱟᱫᱚ ᱧᱤᱫᱟᱹ ᱡᱟᱹᱯᱤᱫ ᱠᱩᱠᱢᱩ ᱠᱚᱨᱮ ᱩᱭᱦᱟᱹᱨ ᱵᱟᱭ ᱦᱤᱡᱩᱜ ᱠᱟᱱᱟ? ᱭᱟ, ᱩᱭᱦᱟᱹᱨ ᱵᱟᱭ ᱦᱤᱡᱩᱜ ᱠᱟᱱ, ᱠᱷᱟᱹᱞᱤ ᱦᱟᱱᱟ ᱩᱱᱫᱤᱱᱟᱜ ᱫᱩᱞᱟᱹᱲ ᱜᱤᱧ ᱩᱭᱦᱟᱹᱨ ᱵᱟᱲᱟᱭᱟ, ᱵᱟᱲᱟᱭ ᱠᱮᱜᱼᱟᱢ ᱥᱮ? ᱟᱪᱪᱷᱟ, ᱟᱪᱪᱷᱟ᱾ ᱟᱢ ᱫᱟᱫᱟᱧ ᱩᱭᱦᱟᱹᱨᱮᱭᱟ, ᱦᱮᱸ, ᱟᱨ ᱦᱮᱸ᱾ ᱫᱩᱞᱟᱹᱲ ᱠᱚᱜᱮᱧ ᱩᱭᱦᱟᱹᱨ ᱵᱟᱲᱟᱭᱟ᱾ ᱟᱪᱪᱷᱟ, ᱤᱧ ᱦᱤᱞᱤ᱾ ᱛᱮᱜᱮ ᱢᱮᱱᱟᱧᱟ᱾ ᱦᱤᱞᱤ, ᱦᱮᱸ᱾ ᱢᱤᱫ ᱫᱤᱱᱤᱧ ᱥᱮᱱᱚᱜᱼᱟ, ᱦᱮᱸ, ᱵᱟᱦᱨᱮ ᱯᱟᱦᱴᱟ ᱠᱷᱚᱡ ᱠᱟᱯᱟᱴ ᱦᱟᱸᱜ ᱤᱧ ᱴᱷᱚᱠ ᱴᱷᱚᱠᱟ, ᱦᱮᱸ? ᱟᱪᱪᱷᱟ᱾ ᱟᱫᱚᱢ ᱡᱷᱤᱡ ᱟᱹᱧᱟ ᱥᱮ ᱵᱟᱝ? ᱭᱟ, ᱤᱧ ᱵᱟᱝ ᱡᱷᱤᱡ ᱠᱟᱛᱮ ᱟᱞᱮ ᱵᱩᱰᱷᱤ ᱠᱚ ᱡᱷᱤᱡ ᱮᱢᱟᱱᱟᱢᱟ᱾ ᱚ, ᱟᱨᱚ ᱠᱟᱛᱷᱟ ᱠᱷᱟᱨᱟᱯᱚᱜᱼᱟ ᱵᱟ? ᱦᱮᱸ᱾ ᱦᱳᱭ, ᱚᱱᱟ ᱦᱚᱸ ᱴᱷᱤᱠ ᱠᱟᱛᱷᱟ ᱜᱮ᱾ ᱥᱩᱭ ᱥᱩᱭ ᱥᱩᱭᱩᱲᱟᱹᱧ ᱢᱮ ᱦᱟᱸᱜ ᱤᱧ ᱟᱸᱡᱚᱢ᱾ ᱥᱩᱭ ᱥᱩᱭᱤᱧ ᱥᱩᱭᱩᱲᱟᱢᱟ ᱟᱨ ᱜᱩᱭᱩᱞ ᱜᱟᱭᱟᱞᱤᱧ ᱜᱚᱞᱟᱢᱟ᱾ ᱚᱱᱠᱟ ᱜᱮ᱾ ᱠᱟᱛᱷᱟ᱾ ᱦᱚᱸ, ᱴᱷᱤᱠ ᱜᱮᱭᱟ, ᱦᱮᱸ᱾ ᱤᱧ ᱦᱚᱸ ᱵᱟᱲᱟᱭᱟᱢ, ᱟᱢ ᱫᱟᱫᱟ ᱵᱟᱹᱱᱩᱜ ᱮᱛᱮ ᱵᱮᱥ ᱜᱮ ᱵᱟᱹᱧ ᱵᱩᱡᱷᱟᱹᱣᱮᱫᱼᱟ᱾ ᱟᱫᱚ ᱪᱮᱫ ᱮᱢ ᱪᱤᱠᱟᱹᱭᱟ, ᱥᱚᱝᱥᱟᱨ ᱛᱟᱞᱟ ᱛᱟᱞᱟ ᱨᱮ ᱦᱩᱣᱟᱹᱧ ᱢᱮ, ᱛᱷᱩᱛᱤ ᱰᱤᱸᱜᱚᱨ ᱟᱞᱟᱝ᱾ ᱦᱳᱭ, ᱢᱟ ᱛᱚᱵᱮ, ᱦᱳᱭ᱾ ᱦᱮᱸ, ᱦᱟᱺᱰᱤ ᱠᱚᱢ ᱦᱟᱹᱨ ᱠᱟᱱ ᱦᱟᱸᱜ᱾ ᱦᱳᱭ, ᱦᱳᱭ᱾ ᱟᱨ ᱛᱚᱵᱮ ᱦᱤᱞᱤ ᱢᱟ᱾ ᱦᱳᱭ, ᱢᱟ ᱛᱚᱵᱮ᱾ ᱡᱚᱛᱚᱣᱟᱜ ᱪᱟᱵᱟᱭᱮᱱᱟ᱾ ᱚᱱᱟ ᱫᱟᱜ ᱢᱟ ᱡᱷᱚᱛᱚ ᱞᱤᱸᱜᱤ ᱪᱟᱵᱟᱜ ᱠᱟᱱ ᱫᱚ, ᱦᱮᱸ᱾ ᱢᱟᱥᱮ, ᱢᱟᱥᱮ, ᱟᱫᱷᱟ ᱪᱟᱵᱟᱭᱮᱱᱟ, ᱢᱤᱫ ᱵᱟᱹᱫᱽ ᱫᱟᱜ ᱟᱫᱷᱟ ᱪᱟᱵᱟᱭᱮᱱ ᱛᱤᱧᱟ᱾ ᱦᱟᱯᱮ ᱢᱟᱲᱟᱝ ᱤᱧ ᱮᱥᱮᱫ ᱞᱮᱜᱮ, ᱛᱟᱨᱯᱚᱨᱮ ᱡᱟᱦᱟᱱᱟᱜ ᱪᱤᱠᱟᱹ᱾ ᱵᱟᱝ ᱜᱟᱱᱚᱜᱼᱟ, ᱡᱟᱦᱟᱱᱟᱜ ᱜᱮ ᱪᱤᱠᱟᱹ ᱦᱩᱭᱤᱧᱟ᱾ ᱱᱚᱜᱼᱚ ᱱᱟ ᱵᱟᱵᱮᱨ ᱢᱟᱧ ᱟᱹᱜᱩ ᱠᱟᱜᱼᱟ᱾ ᱛᱮᱦᱮᱧ ᱫᱚ ᱚᱠᱚᱭ ᱠᱩᱢᱵᱽᱲᱩ ᱱᱚᱣᱟᱭ ᱠᱟᱹᱢᱤᱭᱮᱜᱼᱟ, ᱩᱱᱤᱧ ᱥᱟᱵ ᱮ ᱛᱮ ᱛᱚᱞᱮ ᱛᱤᱧ ᱵᱷᱟᱹᱜᱤ ᱴᱷᱤᱠᱤᱧ ᱮᱢᱟᱭᱟ᱾ ᱚᱱᱮ ᱚᱱᱟ ᱫᱟᱨᱮ ᱥᱮᱫ ᱤᱧ ᱩᱠᱩ ᱞᱮᱱ ᱜᱮ, ᱛᱟᱲᱟᱜ ᱟᱹᱧ, ᱛᱤᱨᱮ ᱦᱤᱡᱩᱜ ᱠᱟᱱᱟᱭ, ᱛᱟᱨᱯᱚᱨᱮᱧ ᱧᱮᱞᱮᱭᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱛᱮᱦᱮᱧ ᱫᱚ᱾ ᱢᱤᱫ ᱧᱤᱫᱟᱹ, ᱢᱤᱫ ᱧᱤᱫᱟᱹ ᱯᱩᱨᱟᱹ ᱯᱟᱴᱟᱧ ᱚᱰᱟᱣ ᱠᱟᱜᱼᱟ ᱦᱟᱱᱟ ᱜᱷᱟᱹᱴᱤ ᱨᱮ᱾ ᱡᱷᱚᱛᱚ ᱫᱟᱜ ᱪᱟᱞᱟᱣ ᱟᱠᱟᱱᱟ᱾ ᱡᱟᱦᱟᱸ ᱛᱤᱱᱟᱹᱜ ᱜᱮ ᱱᱚᱣᱟ ᱵᱟᱹᱫᱽ ᱠᱚᱨᱮ ᱦᱟᱹᱠᱩ ᱠᱚ ᱛᱟᱦᱮᱸ ᱠᱟᱱᱟ, ᱡᱷᱚᱛᱚ ᱦᱟᱹᱠᱩ ᱤᱧᱟᱹᱜ ᱯᱟᱴᱟ ᱨᱮᱠᱚ ᱯᱟᱲᱟᱣ ᱟᱠᱟᱱᱟ᱾ ᱴᱷᱤᱠ ᱠᱟᱛᱷᱟ, ᱦᱟᱯᱮ ᱱᱤᱛᱚᱜ ᱱᱚᱜᱼᱚ ᱱᱚᱝᱠᱟ ᱛᱮ ᱟᱹᱪᱩᱨ ᱟᱹᱪᱩᱨ ᱛᱤᱧ ᱥᱮᱱᱚᱜᱼᱟ, ᱟᱹᱪᱩᱨ ᱟᱹᱪᱩᱨ ᱛᱤᱧ ᱥᱮᱱᱚᱜᱼᱟ ᱯᱩᱨᱟᱹ ᱯᱟᱴᱟ ᱜᱷᱟᱹᱴᱤ, ᱟᱨᱤᱧ ᱧᱮᱞ ᱠᱚᱣᱟ ᱛᱤᱱᱟᱹᱜ ᱦᱟᱹᱠᱩ ᱠᱚ ᱯᱟᱲᱟᱣ ᱟᱠᱟᱱᱟ᱾ ᱴᱷᱤᱠ, ᱠᱷᱩᱵ ᱠᱩᱥᱤᱧ ᱵᱩᱡᱷᱟᱹᱣ ᱠᱟᱜᱼᱟ᱾ ᱢᱚᱱᱮ ᱛᱤᱧ ᱢᱟ ᱵᱟᱭ ᱥᱟᱢᱵᱲᱟᱜ ᱠᱟᱱᱟ, ᱦᱟᱯᱮ ᱞᱚᱜᱚᱱ ᱫᱷᱟᱨᱟᱧ ᱪᱟᱞᱟᱣ ᱞᱮᱱ ᱜᱮ᱾ ᱦᱟᱭ ᱨᱮ ᱪᱚᱴ ᱪᱟᱸᱫᱚ, ᱪᱮᱫ ᱤᱧ ᱢᱮᱛᱟᱢᱟ ᱟᱢ ᱫᱚ ᱢᱟᱥᱮ? ᱛᱤᱱᱟᱹᱜ ᱟᱥᱟ ᱠᱟᱛᱮᱧ ᱦᱮᱡ ᱞᱮᱱᱟ ᱦᱟᱹᱠᱩ ᱡᱚᱢ ᱵᱟᱠᱷᱨᱟ, ᱢᱮᱱᱠᱷᱟᱱ ᱦᱟᱹᱠᱩ ᱢᱟ ᱵᱟᱢ ᱮᱢᱟᱫᱤᱧᱟ᱾ ᱡᱟᱦᱟᱸ ᱯᱟᱴᱟ ᱛᱮ ᱦᱟᱹᱠᱩᱧ ᱯᱟᱲᱟᱣᱮᱫ ᱠᱚ ᱛᱟᱦᱮᱸᱜᱼᱟ, ᱚᱱᱟ ᱦᱚᱸᱢ ᱤᱫᱤ ᱠᱮᱫ ᱛᱤᱧᱟ᱾ ᱵᱟᱝᱟ, ᱵᱟᱝᱟ, ᱟᱢ ᱞᱟᱹᱭ ᱠᱟᱛᱮ ᱫᱚ ᱪᱮᱫ ᱦᱩᱭᱩᱜᱼᱟ? ᱱᱚᱣᱟ ᱢᱟ ᱢᱟᱹᱱᱢᱤᱭᱟᱜ ᱠᱟᱹᱢᱤ ᱠᱟᱱᱟ᱾ ᱚᱠᱚᱭ ᱦᱚᱲᱮ ᱤᱫᱤ ᱠᱮᱫ ᱛᱤᱧᱟᱭ? ᱱᱚᱛᱮ ᱨᱮᱢᱟ ᱵᱟᱹᱧ ᱧᱮᱞ ᱵᱟᱲᱟᱭᱮᱫ ᱠᱚᱣᱟ, ᱚᱠᱚᱭ ᱦᱚᱸ ᱦᱤᱡᱩᱜ ᱢᱟ ᱥᱮ ᱟᱹᱛᱩ ᱤᱫᱤ ᱠᱮᱫ ᱛᱤᱧᱟᱭ᱾ ᱦᱮᱸ, ᱱᱚᱣᱟ ᱜᱷᱟᱹᱴᱤ ᱨᱮ ᱟᱹᱰᱤ ᱡᱳᱨ ᱫᱟᱜ ᱮ ᱫᱟᱹᱲᱮᱜᱼᱟ᱾ ᱟᱹᱛᱩ ᱤᱫᱤ ᱠᱟᱜᱼᱟᱭ ᱪᱮᱫ ᱪᱚᱝ᱾ ᱦᱟᱯᱮ, ᱞᱟᱛᱟᱨ ᱥᱮᱫ ᱨᱤᱧ ᱩᱭᱩᱝ ᱞᱮᱜᱮ, ᱯᱟᱞᱮ ᱦᱮᱱᱟᱜ ᱜᱮᱭᱟ, ᱦᱟᱹᱠᱩ ᱠᱚ ᱛᱟᱦᱮᱸ ᱠᱚᱜ ᱜᱮᱭᱟ, ᱵᱟᱠᱚ ᱚᱰᱚᱠ ᱪᱟᱵᱟ ᱠᱚᱜᱼᱟ᱾ ᱴᱷᱤᱠ, ᱦᱟᱯᱮᱧ ᱯᱟᱱᱛᱮ ᱞᱮᱜᱮ᱾ ᱟᱭᱳ, ᱟᱭᱳ ᱜᱚ, ᱮ ᱢᱟᱭᱱᱚ ᱦᱤᱞᱤ, ᱮ ᱢᱟᱭᱱᱚ ᱦᱤᱞᱤ, ᱱᱚᱣᱟ ᱫᱚ ᱪᱮᱫ ᱮᱢ ᱪᱤᱠᱟᱹᱭ ᱠᱟᱱᱟ? ᱜᱚᱡᱤᱧᱟᱢ ᱥᱮ ᱪᱮᱫ? ᱮ ᱢᱟᱭᱱᱚ ᱦᱤᱞᱤ, ᱨᱟᱲᱟ ᱠᱟᱹᱧ ᱢᱮ, ᱛᱤ ᱠᱚ ᱵᱟᱢ ᱛᱚᱞ ᱠᱮᱫ ᱛᱤᱧ ᱫᱚ, ᱡᱟᱸᱜᱟ ᱠᱚᱢ ᱛᱚᱞ ᱠᱮᱫ ᱛᱤᱧᱟ᱾ ᱢᱟᱭᱱᱚ ᱦᱤᱞᱤ, ᱪᱮᱫᱟᱜ ᱮᱢ ᱱᱚᱝᱠᱟᱧ ᱠᱟᱱᱟ ᱢᱟᱥᱮ? ᱤᱧ ᱫᱚ ᱟᱲᱟᱜ ᱠᱟᱹᱧ ᱢᱮ᱾ ᱟᱢᱟᱜ ᱫᱚ ᱪᱮᱫ ᱤᱧ ᱠᱷᱤᱛᱤ ᱠᱟᱜᱼᱟ ᱢᱟᱭᱱᱚ ᱦᱤᱞᱤ, ᱪᱮᱫ ᱤᱧ ᱠᱷᱤᱛᱤ ᱠᱟᱜᱼᱟ? ᱮ ᱢᱟᱭᱱᱚ ᱦᱤᱞᱤ, ᱟᱲᱟᱜ ᱠᱟᱹᱧ ᱢᱮ, ᱜᱩᱡᱩᱜ ᱟᱹᱧ ᱦᱟᱸᱜ ᱵᱟᱠᱷᱟᱡ ᱟᱨ ᱢᱤᱫ ᱜᱷᱟᱹᱲᱤᱡ ᱠᱷᱟᱱ ᱜᱮ᱾ ᱜᱩᱡᱩᱜ ᱢᱮ, ᱜᱩᱡᱩᱜ ᱢᱮ, ᱜᱩᱡ ᱞᱮᱱᱠᱷᱟᱱ ᱵᱮᱥᱟ, ᱵᱩᱡᱷᱟᱹᱣ ᱠᱮᱜᱼᱟᱢ? ᱵᱮᱥᱟ ᱮᱢ ᱜᱩᱡ ᱞᱮᱱᱠᱷᱟᱱ᱾ ᱱᱤᱛᱚᱜ ᱛᱚᱞ ᱟᱛᱮ ᱱᱚᱰᱮ ᱜᱮ ᱪᱟᱯᱟᱫ ᱜᱤᱰᱤ ᱠᱟᱜ, ᱜᱩᱡ ᱞᱮᱱᱠᱷᱟᱱ ᱵᱮᱥᱟ ᱮᱢ ᱢᱮᱱᱟ ᱵᱤᱱ ᱵᱮᱥᱟ᱾ ᱪᱮᱫ ᱭᱟ? ᱪᱮᱫ ᱟᱯᱮᱭᱟᱜ ᱵᱟᱹᱫᱽ ᱞᱮᱠᱟᱢ ᱵᱩᱡᱷᱟᱹᱣ ᱠᱮᱜᱼᱟ ᱵᱟ? ᱱᱚᱣᱟ ᱵᱟᱹᱫᱽ ᱫᱚ ᱟᱞᱮᱭᱟᱜ ᱠᱟᱱᱟ, ᱦᱮᱸ? ᱱᱚᱰᱮ ᱡᱚᱛᱚ ᱫᱟᱜ ᱯᱷᱩᱲ ᱯᱷᱩᱲ ᱛᱮᱢ ᱯᱷᱩᱲ ᱪᱟᱵᱟ ᱠᱮᱫ ᱛᱤᱧᱟ, ᱦᱮᱸ? ᱚᱱᱟ ᱫᱚ ᱚᱠᱚᱭ ᱵᱩᱡᱷᱟᱹᱣ, ᱦᱮᱸ? ᱦᱟᱹᱠᱩ ᱡᱚᱢ ᱥᱟᱱᱟ ᱢᱮ, ᱦᱟᱹᱠᱩ ᱡᱚᱢ ᱥᱟᱱᱟ ᱢᱮ᱾ ᱪᱮᱫ ᱭᱟ, ᱟᱯᱮᱭᱟᱜ ᱵᱟᱹᱫᱽ ᱨᱮ ᱵᱟᱢ ᱚᱰᱟᱭᱟ? ᱟᱯᱮᱭᱟᱜ ᱵᱟᱹᱫᱽ ᱨᱮ ᱫᱟᱜ ᱟᱸᱡᱮᱫ ᱪᱟᱵᱟ ᱟᱠᱟᱱᱟ, ᱚᱱᱟ ᱨᱮᱢᱟ ᱵᱟᱢ ᱚᱰᱟᱣ ᱫᱟᱲᱮᱭᱟᱜᱼᱟ᱾ ᱱᱤᱛᱚᱜ ᱟᱞᱮᱭᱟᱜ ᱵᱟᱹᱫᱽ ᱨᱮ ᱱᱤᱛᱚᱜ ᱯᱷᱩᱲᱮᱜᱼᱟ, ᱫᱤᱱ ᱜᱮ ᱯᱷᱩᱲᱮᱜᱼᱟ᱾ ᱫᱟᱜ ᱫᱚ ᱱᱤᱛᱚᱜ ᱡᱟᱦᱟᱸ ᱛᱚᱸᱵᱟ ᱟᱠᱟᱱᱟ, ᱚᱱᱟ ᱢᱟ ᱡᱚᱛᱚᱢ ᱞᱤᱸᱡᱤ ᱪᱟᱵᱟ ᱦᱚᱪᱚᱭᱟ, ᱦᱟᱹᱠᱩ ᱡᱚᱛᱚ ᱟᱢ ᱜᱮᱢ ᱡᱚᱢ ᱠᱚᱣᱟ᱾ ᱟᱞᱮᱭᱟᱜ ᱫᱚ ᱢᱚᱪᱟ ᱫᱚ ᱵᱟᱹᱱᱩᱜᱼᱟ, ᱟᱞᱮ ᱫᱚ ᱜᱚᱡ ᱟᱠᱟᱱᱟ ᱵᱟ, ᱦᱮᱸ? ᱢᱚᱪᱟ ᱵᱟᱹᱱᱩᱜᱼᱟ, ᱥᱮᱭᱟ ᱟᱠᱟᱱ ᱛᱟᱞᱮᱭᱟ ᱥᱮ ᱪᱮᱫ? ᱦᱮᱸ? ᱟᱢ ᱮᱠᱞᱟ ᱛᱮᱜᱮᱢ ᱡᱚᱢ ᱠᱚᱣᱟ ᱡᱚᱛᱚ ᱦᱟᱹᱠᱩ ᱵᱟ᱾ ᱱᱚᱰᱮ ᱫᱟᱜ ᱮᱢ ᱯᱷᱩᱲ ᱪᱟᱵᱟ ᱠᱮᱫ ᱛᱤᱧᱟ᱾ ᱱᱚᱣᱟ ᱡᱮ ᱥᱤᱛᱩᱝ ᱫᱤᱱ ᱦᱟᱸᱜ ᱦᱤᱡᱩᱜ ᱠᱟᱱᱟ, ᱫᱟᱜ ᱡᱩᱫᱤ ᱟᱸᱡᱮᱫ ᱪᱟᱵᱟᱜᱼᱟ, ᱟᱢ ᱦᱟᱸᱜ ᱟᱯᱮᱭᱟᱜ ᱠᱩᱧ ᱠᱷᱚᱱ ᱵᱟᱹᱞᱴᱤ ᱛᱮ ᱟᱹᱜᱩ ᱠᱟᱛᱮᱢ ᱫᱩᱞᱟᱜ ᱦᱟᱸᱜ ᱤᱧᱟᱹᱜ ᱵᱟᱹᱫᱽ ᱨᱮ, ᱫᱩᱞᱟᱜ ᱟᱢ ᱦᱟᱸᱜ, ᱵᱟᱲᱟᱭᱟᱢ? ᱮ ᱦᱤᱞᱤ, ᱡᱟᱦᱟᱸ ᱦᱩᱭ ᱟᱠᱟᱱᱟ, ᱦᱩᱭ ᱟᱠᱟᱱᱟ, ᱤᱠᱟᱹ ᱠᱟᱹᱧ ᱢᱮ ᱟᱨ ᱦᱟᱹᱠᱩ ᱛᱟᱱᱟᱜ ᱤᱧ ᱦᱟᱹᱴᱤᱧ ᱟᱢᱟ ᱟᱨ ᱯᱟᱴᱟ ᱫᱚ ᱮᱢ ᱨᱩᱣᱟᱹᱲ ᱠᱟᱜ ᱛᱤᱧ ᱢᱮ᱾ ᱮᱭ, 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 ᱯᱟᱴᱟ ᱫᱚᱨᱠᱟᱨ ᱠᱟᱱᱟ᱾ ᱯᱟᱴᱟ ᱫᱚ, ᱚᱱᱟ ᱯᱟᱴᱟ ᱫᱚ ᱪᱷᱤᱱ ᱵᱤᱱ ᱨᱟᱹᱯᱩᱫ ᱪᱟᱵᱟ ᱠᱟᱛᱮ ᱜᱟᱰᱟ ᱨᱤᱧ ᱪᱟᱯᱟ ᱜᱤᱰᱤ ᱠᱟᱜ ᱠᱟᱱᱟ, ᱵᱩᱡᱷᱟᱹᱣ? ᱟᱭᱳ, ᱟᱭᱳ, ᱪᱮᱫ ᱦᱚᱸ ᱵᱟᱢ ᱧᱟᱢᱟ᱾ ᱢᱟᱲᱟᱝ ᱨᱤᱧ ᱵᱟᱲᱟᱭ ᱞᱮᱠᱷᱟᱱ ᱟᱢ ᱨᱩᱠᱷᱤᱭᱟᱹ ᱜᱮ ᱠᱩᱢᱵᱽᱲᱩ ᱠᱟᱱᱟ᱾ ᱦᱮᱸ᱾ ᱚᱱᱟ ᱛᱟᱨᱣᱟ ᱛᱮ ᱟᱹᱜᱩ ᱠᱟᱛᱮ ᱦᱚᱴᱚᱜ ᱨᱮ ᱪᱷᱮᱛᱟ ᱠᱮᱫᱟ, ᱪᱷᱮᱛᱟ ᱠᱮᱫᱟ᱾ ᱟᱢ ᱛᱮᱦᱮᱧ ᱫᱚ ᱛᱚᱞ ᱠᱟᱛᱮ ᱡᱟ ᱜᱚᱡ ᱢᱮᱭᱟ, ᱵᱩᱡᱷᱟᱹᱣ ᱠᱮᱜᱼᱟᱢ? ᱜᱚᱡ ᱠᱟᱛᱮ ᱟᱢ ᱵᱟᱹᱦᱩ ᱪᱟᱞᱟᱜ ᱠᱟᱱ ᱢᱮᱛᱟᱭᱟ, ᱨᱩᱠᱷᱤᱭᱟᱹ ᱫᱚ ᱜᱚᱡ ᱮᱱᱟ, ᱟᱢ ᱫᱚᱢ ᱨᱟᱺᱰᱤ ᱠᱟᱱᱟ᱾ ᱵᱩᱡᱷᱟᱹᱣ ᱠᱮᱜᱼᱟᱢ? ᱵᱩᱡᱷᱟᱹᱣ ᱠᱮᱜᱼᱟᱢ? ᱪᱮᱫ ᱞᱮᱭᱟ ᱨᱩᱠᱷᱤᱭᱟᱹ? ᱱᱤᱛᱚᱜ ᱨᱟᱜ ᱦᱚᱸ ᱵᱟᱢ ᱫᱟᱲᱮᱭᱟᱜ ᱠᱟᱱᱟ ᱥᱮ, ᱢᱚᱪᱟ ᱠᱷᱚᱱ ᱨᱟᱜ ᱦᱚᱸ ᱵᱟᱝ ᱚᱰᱚᱠᱚᱜ ᱠᱟᱱ ᱛᱟᱢᱟ ᱥᱮ, ᱚᱠᱟ ᱞᱮᱠᱟᱢ ᱵᱩᱡᱷᱟᱹᱣᱮᱜᱼᱟ, ᱦᱮᱸ? ᱛᱮᱦᱮᱧ ᱛᱚᱞ ᱠᱟᱛᱮ ᱱᱚᱰᱮ ᱪᱟᱯᱟᱫ ᱜᱤᱰᱤ ᱦᱚᱴᱚ ᱠᱟᱜ ᱢᱮ, ᱜᱟᱯᱟ ᱛᱮᱢ ᱨᱚᱜᱟ ᱪᱟᱵᱟᱜ ᱛᱮᱢ ᱜᱩᱡᱩᱜᱼᱟ᱾ ᱜᱩᱡ ᱯᱚᱨᱮᱢ ᱯᱷᱩᱞᱟᱹᱜᱼᱟ, ᱯᱷᱩᱞᱟᱹ ᱯᱚᱨᱮᱢ ᱥᱮᱭᱟᱜᱼᱟ, ᱤᱱᱟᱹ ᱯᱚᱨᱮ ᱡᱟᱦᱟᱸ ᱞᱮᱠᱟ ᱦᱟᱹᱠᱩᱢ ᱡᱚᱢᱮᱫ ᱠᱚ ᱛᱟᱦᱮᱸ ᱥᱮ, ᱚᱱᱠᱟ ᱜᱮ ᱦᱟᱹᱠᱩ ᱦᱮᱡ ᱠᱟᱛᱮ, ᱞᱤᱸᱜᱤ ᱦᱮᱡ ᱠᱟᱛᱮ ᱟᱢᱟᱜ ᱦᱚᱲᱢᱚ ᱨᱮᱱᱟᱜ ᱚᱱᱟ ᱡᱤᱞ ᱠᱚᱠᱚ ᱡᱚᱢ ᱪᱟᱵᱟᱭ ᱛᱟᱢᱟ, ᱵᱩᱡᱷᱟᱹᱣ ᱠᱮᱜᱼᱟᱢ? ᱱᱚᱰᱮ ᱜᱮ ᱜᱩᱡᱩᱜ ᱢᱮ ᱟᱢ ᱫᱚ᱾ ᱟᱢ ᱫᱚ ᱢᱟ ᱛᱟᱦᱮᱸ ᱠᱚᱜ ᱢᱮ ᱱᱚᱰᱮ ᱜᱮ, ᱤᱧ ᱫᱚᱧ ᱪᱟᱞᱟᱜ ᱠᱟᱱᱟ ᱟᱞᱮ ᱚᱲᱟᱜ᱾ ᱮ ᱦᱤᱞᱤ, ᱮ ᱦᱤᱞᱤ, ᱟᱞᱚᱢ ᱵᱟᱹᱜᱤ᱾ ᱮ ᱢᱟᱭᱱᱚ ᱦᱤᱞᱤ, ᱟᱞᱚᱢ ᱵᱟᱹᱜᱤᱭᱟᱹᱧᱟ, ᱤᱫᱤ ᱛᱟᱨᱟ᱾ ᱵᱟᱧᱪᱟᱣ ᱠᱟᱹᱧ ᱢᱮ ᱢᱟᱭᱱᱚ ᱦᱤᱞᱤ᱾ ᱦᱟᱹᱠᱩ ᱦᱟᱸᱜ ᱠᱚ ᱡᱚᱢ ᱪᱟᱵᱟᱧᱟ᱾ ᱤᱧ ᱫᱚ ᱵᱟᱧᱪᱟᱣ ᱥᱟᱱᱟᱧ ᱠᱟᱱᱟ᱾ ᱟᱭᱳ, ᱟᱭᱳ᱾